ᱦᱮ, ᱦᱳᱣᱟᱴᱥᱟᱯ ᱜᱟᱛᱮ ᱠᱚ, ᱪᱮᱫ ᱞᱮᱠᱟ, ᱱᱟᱯᱟᱭ ᱜᱮ ᱛᱚ? ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱦᱩᱭᱩᱜ ᱠᱟᱱᱟ ᱫᱩᱞᱟᱹᱲ᱾ ᱫᱩᱞᱟᱹᱲ ᱮᱢᱚᱱ ᱢᱤᱫᱴᱟᱝ ᱡᱤᱱᱤᱥ, ᱨᱮᱸᱜᱮᱡ ᱠᱤᱥᱟᱹᱲ, ᱡᱟᱹᱛ, ᱫᱷᱚᱨᱢᱚ, ᱦᱟᱭᱤᱴ, ᱳᱭᱮᱴ, ᱰᱤᱥᱴᱮᱱᱥ ᱪᱮᱫ ᱵᱟᱝ ᱵᱟᱛᱟᱣᱟᱭ᱾ ᱫᱩᱞᱟᱹᱲ ᱫᱚ ᱫᱩᱞᱟᱹᱲ ᱜᱮ᱾ ᱫᱩᱞᱟᱹᱲ ᱧᱟᱢ ᱨᱮᱱᱟᱜ ᱚᱫᱷᱤᱠᱟᱨ ᱡᱷᱚᱛᱚ ᱦᱚᱲᱟᱜ ᱢᱮᱱᱟᱜᱼᱟ, ᱵᱟᱴ ᱡᱷᱚᱛᱚ ᱦᱚᱲ ᱵᱟᱠᱚ ᱧᱟᱢ ᱜᱮᱭᱟ᱾ ᱚᱠᱚᱭᱟᱜ ᱫᱩᱞᱟᱹᱲ ᱫᱚ ᱪᱟᱞᱟᱜᱼᱟ 7 ᱵᱚᱪᱷᱚᱨ ᱨᱟᱱᱤᱝ ᱪᱟᱞᱟᱜ ᱠᱟᱱᱟ, ᱟᱨ ᱚᱠᱚᱭᱟᱜ 7 ᱫᱤᱱ ᱵᱟᱝ ᱴᱤᱠᱟᱹᱜ ᱠᱟᱱ ᱛᱟᱠᱚᱣᱟ᱾ ᱡᱟᱦᱟᱸᱭ ᱫᱩᱞᱟᱹᱲ ᱴᱤᱠᱟᱹᱣ ᱥᱟᱱᱟᱭᱟ, ᱩᱱᱤ ᱫᱚ ᱮᱢᱚᱱ ᱡᱳᱲᱤ ᱧᱟᱢᱮᱭᱟᱭ, ᱡᱟᱦᱟᱸᱭ ᱫᱩᱞᱟᱹᱲ ᱨᱮᱱᱟᱜ ᱢᱚᱨᱢᱚ ᱵᱟᱝ ᱵᱩᱡᱽ ᱜᱮᱭᱟᱭ᱾ ᱦᱮᱡ ᱮᱱᱟ ᱡᱳᱲᱤ ᱨᱮᱱᱟᱜ ᱠᱟᱛᱷᱟ᱾ ᱤᱧ ᱵᱟᱲᱟᱭ ᱛᱟᱦᱮᱸᱧ ᱫᱩᱞᱟᱹᱲ ᱫᱚ ᱨᱮᱸᱜᱮᱡ ᱠᱤᱥᱟᱹᱲ, ᱡᱟᱹᱛ, ᱫᱷᱚᱨᱢᱚ, ᱦᱟᱭᱤᱴ, ᱳᱭᱮᱴ, ᱰᱤᱥᱴᱮᱱᱥ ᱪᱮᱫ ᱵᱟᱝ ᱵᱟᱛᱟᱭ, ᱵᱟᱴ ᱩᱱᱟᱹᱜ ᱴᱟ ᱞᱮᱵᱮᱞᱚᱜᱼᱟ ᱢᱮᱱᱛᱮ ᱵᱟᱹᱧ ᱵᱟᱲᱟᱭ ᱛᱟᱦᱮᱸᱫ᱾ ᱱᱮᱛᱟᱨ ᱠᱟᱹᱴᱤᱡ ᱠᱟᱹᱴᱤᱡ ᱠᱩᱲᱤ ᱠᱚ ᱦᱟᱲᱟᱢ ᱠᱚᱲᱟ ᱪᱷᱟᱲᱟ ᱵᱟᱠᱚ ᱨᱚᱲ ᱟᱠᱚ ᱠᱟᱱᱟ᱾ ᱟᱨ 22-23 ᱵᱚᱪᱷᱚᱨ ᱠᱩᱲᱤ ᱠᱚ 17-18 ᱵᱚᱪᱷᱚᱨ ᱠᱚᱲᱟ ᱠᱚ ᱨᱚᱲ ᱟᱠᱚ ᱠᱟᱱᱟ᱾ ᱪᱮᱫ ᱮᱢ ᱵᱟᱲᱟᱭᱟ, ᱪᱤᱠᱟᱹᱢ ᱵᱟᱲᱟᱭᱟ, ᱱᱩᱠᱩ ᱪᱮᱫ ᱡᱮ ᱮᱠᱮ ᱚᱯᱚᱨ ᱯᱨᱚᱛᱤ ᱠᱚ ᱧᱮᱞ ᱠᱟᱜ, ᱪᱤᱠᱟᱹᱢ ᱵᱟᱲᱟᱭᱟ? ᱟᱨ ᱠᱚ ᱟᱨᱟᱢᱵᱷᱚ ᱠᱟᱫᱟ ᱰᱟᱺᱜᱩᱣᱟᱹ ᱠᱩᱲᱤ ᱵᱟᱹᱦᱩᱲᱤᱭᱟᱹ ᱠᱚᱲᱟ, ᱟᱨ ᱵᱟᱹᱦᱩᱲᱤᱭᱟᱹ ᱠᱩᱲᱤ ᱰᱟᱺᱜᱩᱣᱟᱹ ᱠᱚᱲᱟ᱾ ᱵᱩᱡᱽ ᱫᱟᱲᱮᱭᱟᱜ ᱠᱟᱱᱟ ᱯᱮ, ᱱᱚᱣᱟ ᱫᱚ ᱴᱨᱩ ᱞᱟᱵᱷ ᱫᱚ ᱵᱟᱝ ᱠᱟᱱᱟ, ᱵᱩᱡᱽ ᱫᱟᱲᱮᱭᱟᱜ ᱠᱟᱱᱟ ᱯᱮ᱾ ᱠᱚᱲᱟ ᱫᱚ ᱫᱩᱞᱟᱹᱲ ᱨᱮᱠᱚ ᱠᱷᱮᱯᱟᱜ ᱜᱮᱭᱟ, ᱵᱟᱴ ᱠᱩᱲᱤ ᱫᱚ ᱵᱟᱠᱚ ᱠᱷᱮᱯᱤ ᱜᱮᱭᱟ᱾ ᱡᱩᱫᱤᱢ ᱧᱮᱞ ᱠᱟᱜ ᱠᱚ ᱠᱷᱟᱱ ᱠᱚᱢᱮᱱᱴ ᱨᱮ ᱞᱟᱹᱭ ᱢᱮ᱾ ᱫᱩᱞᱟᱹᱲ ᱨᱮ ᱟᱹᱰᱤ ᱵᱷᱟᱜᱮ ᱵᱷᱟᱜᱮ ᱜᱤᱫᱽᱨᱟᱹ ᱠᱚ ᱯᱷᱩᱴᱟᱹᱜ ᱜᱮᱭᱟ ᱠᱚ᱾ ᱡᱟᱦᱟᱸ ᱜᱤᱫᱽᱨᱟᱹᱢ ᱧᱮᱞᱮᱭᱟ ᱵᱷᱳᱨ ᱠᱷᱚᱱ ᱯᱟᱲᱦᱟᱜ ᱛᱟᱦᱮᱸ, ᱩᱱᱤ ᱜᱤᱫᱽᱨᱟᱹᱢ ᱧᱮᱞᱮᱭᱟ ᱵᱷᱳᱨ ᱠᱷᱚᱱ ᱜᱚᱞᱯᱚᱭ ᱫᱟᱭ, ᱞᱟᱹᱭ ᱫᱟᱭ, "ᱦᱮᱞᱳ ᱥᱳᱱᱟ, ᱫᱟᱠᱟᱢ ᱡᱚᱢ ᱠᱮᱫᱟ?" ᱟᱨ ᱮᱢᱚᱱ ᱜᱤᱫᱽᱨᱟᱹ ᱢᱮᱱᱟᱜ ᱠᱚᱣᱟ, ᱡᱟᱦᱟᱸ ᱜᱤᱫᱽᱨᱟᱹ ᱢᱤᱫ ᱵᱮᱲᱟ ᱵᱟᱝ ᱛᱟᱦᱮᱸ ᱠᱚᱜᱼᱟ ᱜᱟᱛᱮ ᱪᱷᱟᱲᱟ, ᱩᱱᱤ ᱜᱤᱫᱽᱨᱟᱹᱢ ᱧᱮᱞᱮᱭᱟ ᱚᱲᱟᱜ ᱵᱷᱤᱛᱤᱨ ᱨᱮ ᱜᱚᱞᱯᱚᱭ ᱫᱟᱭ ᱜᱤᱛᱤᱡ ᱜᱤᱛᱤᱡ, ᱞᱟᱹᱭ ᱫᱟᱭ, "ᱦᱮᱞᱳ ᱥᱳᱱᱟ, ᱫᱟᱠᱟᱢ ᱡᱚᱢ ᱠᱮᱫᱟ?" ᱟᱨᱚ ᱡᱟᱦᱟᱸᱭ ᱜᱤᱫᱽᱨᱟᱹ ᱟᱡ ᱵᱟᱵᱟ ᱫᱚᱢᱮ ᱵᱚᱛᱚᱨᱟᱭ ᱛᱟᱦᱮᱸᱫ, ᱫᱚᱢᱮ, ᱩᱱᱤ ᱜᱤᱫᱽᱨᱟᱹᱢ ᱧᱮᱞᱮᱭᱟ ᱟᱡ ᱵᱟᱵᱟᱣᱟᱜ ᱠᱟᱛᱷᱟ ᱜᱮ ᱵᱟᱝ ᱟᱸᱡᱚᱢ ᱛᱮ, ᱟᱨ ᱯᱷᱳᱱ ᱛᱮ ᱜᱚᱞᱯᱚᱭ ᱫᱟᱭ, "ᱦᱮᱞᱳ ᱥᱳᱱᱟ, ᱫᱟᱠᱟᱢ ᱡᱚᱢ ᱠᱮᱫᱟ?" ᱫᱩᱞᱟᱹᱲ ᱦᱩᱭᱩᱜ ᱠᱟᱱᱟ ᱱᱚᱝᱠᱟᱱ ᱡᱤᱱᱤᱥ᱾ ᱫᱩᱞᱟᱹᱲ ᱨᱮ ᱟᱵᱟᱨ ᱢᱤᱫᱴᱟᱝ ᱢᱤᱫᱴᱟᱝ ᱜᱤᱫᱽᱨᱟᱹ ᱠᱚ ᱵᱤᱥᱟᱞ ᱠᱚ ᱯᱚᱨᱤᱵᱚᱨᱛᱚᱱᱚᱜ ᱜᱮᱭᱟ᱾ ᱧᱮᱞᱮᱢ ᱞᱮᱞᱚ ᱞᱮᱞᱚ ᱜᱤᱫᱽᱨᱟᱹ, ᱡᱮᱢᱱᱤ ᱫᱩᱞᱟᱹᱲ ᱨᱮ ᱧᱩᱨ ᱮᱱ ᱠᱷᱟᱱᱮ ᱵᱟᱢ ᱵᱩᱡᱽ ᱫᱟᱲᱮᱭᱟᱜᱼᱟ ᱡᱮ ᱱᱤᱛᱚᱜ ᱞᱮᱞᱚ ᱥᱮ ᱨᱤᱛᱤᱠ ᱨᱳᱥᱚᱱ᱾ ᱟᱨᱚ ᱢᱮᱱᱟᱜ ᱠᱚᱣᱟ ᱢᱤᱫᱴᱟᱝ ᱠᱩᱲᱤ ᱞᱟᱹᱜᱤᱫ ᱵᱟᱨᱭᱟ ᱠᱚᱲᱟ ᱠᱤᱱ ᱛᱟᱯᱟᱢ ᱠᱟᱱᱟ, ᱟᱨᱚ ᱢᱮᱱᱟᱜ ᱠᱚᱣᱟ ᱢᱤᱫᱴᱟᱝ ᱠᱚᱲᱟ ᱞᱟᱹᱜᱤᱫ ᱵᱟᱨᱭᱟ ᱠᱩᱲᱤ ᱠᱤᱱ ᱛᱟᱯᱟᱢ ᱠᱟᱱᱟ᱾ ᱚᱱᱟ ᱫᱚ ᱵᱷᱟᱭ ᱪᱮᱫ ᱵᱟᱝ ᱠᱟᱱᱟ, ᱫᱩᱞᱟᱹᱲ ᱠᱟᱱᱟ, ᱫᱩᱞᱟᱹᱲ᱾ ᱟᱨ ᱡᱟᱦᱟᱸᱭ ᱪᱷᱟᱹᱲᱤ ᱢᱟᱹᱡᱷᱤ ᱫᱩᱞᱟᱹᱲ ᱨᱮ ᱧᱩᱨᱩ ᱠᱟᱱᱟᱭ ᱵᱚᱭᱦᱟ, ᱩᱱᱤ ᱫᱚ ᱫᱟᱜ ᱫᱟᱠᱟ ᱦᱤᱲᱤᱧ ᱩᱛᱟᱹᱨᱟᱭ᱾ ᱫᱩᱞᱟᱹᱲ ᱢᱟᱱᱮ ᱮᱢᱚᱱ ᱢᱤᱫᱴᱟᱝ ᱡᱤᱱᱤᱥ, ᱢᱟᱱᱮ ᱠᱷᱟᱞ ᱠᱟᱹᱴᱤᱡ ᱠᱩᱢᱤᱨ ᱟᱱᱟ ᱞᱮᱠᱟ᱾ ᱠᱩᱲᱤ ᱯᱚᱴᱟᱣ ᱥᱟᱱᱟ ᱢᱮᱭᱟ ᱟᱢ ᱜᱮ, ᱠᱩᱲᱤ ᱛᱟᱭᱚᱢ ᱨᱮᱢ ᱠᱷᱚᱨᱪᱟᱭᱟ ᱟᱢ ᱜᱮ, ᱠᱩᱲᱤᱭᱟᱜ ᱥᱚᱠᱮᱢ ᱯᱩᱨᱟᱹᱣᱟ ᱟᱢ ᱜᱮ, ᱵᱟᱴ ᱠᱩᱲᱤ ᱪᱮᱫ ᱪᱤᱠᱟᱹᱭᱟ? ᱫᱟᱹᱲ ᱵᱟᱹᱜᱤ ᱦᱚᱴᱚ ᱟᱢᱮ᱾ ᱢᱟᱱᱮ ᱮᱢᱚᱱᱮ ᱫᱟᱹᱲ ᱵᱟᱹᱜᱤ ᱦᱚᱴᱚ ᱟᱢᱟ, ᱟᱢ ᱪᱮᱫ ᱮᱢ ᱦᱚᱨᱚᱜ ᱠᱟᱫᱟ ᱚᱱᱟ ᱵᱟᱫ ᱛᱮ ᱪᱮᱫ ᱦᱚᱸ ᱵᱟᱝ ᱛᱟᱦᱮᱱ ᱛᱟᱢᱟ᱾ ᱟᱨ ᱠᱩᱲᱤ ᱛᱟᱭᱚᱢ ᱨᱮ ᱡᱟᱢ ᱠᱷᱚᱨᱪᱟ ᱠᱟᱫᱟ, ᱚᱱᱟ ᱨᱳᱡᱽᱜᱟᱨ ᱨᱮᱱᱟᱜ ᱦᱟᱞᱟᱛ ᱨᱮ ᱵᱟᱢ ᱛᱟᱦᱮᱱᱟ᱾ ᱠᱚᱲᱟ ᱫᱚ ᱮᱢᱱᱤ ᱮᱢᱱᱤ ᱵᱟᱠᱚ ᱠᱷᱮᱯᱟᱜ ᱜᱮᱭᱟ᱾ ᱟᱨ ᱡᱟᱦᱟᱸᱭ ᱴᱨᱩ ᱞᱟᱵᱷ ᱨᱮ ᱧᱩᱨᱩ ᱠᱟᱱᱟᱭ ᱵᱚᱭᱦᱟ, ᱩᱱᱤ ᱫᱚ ᱪᱮᱫ ᱦᱚᱸ ᱵᱟᱢ ᱢᱮᱛᱟᱣᱟᱭ᱾ ᱡᱟᱦᱟᱸ ᱞᱮᱠᱟᱱᱤᱡ ᱠᱩᱲᱤ ᱦᱚᱪᱚᱜ ᱢᱮ, ᱩᱱᱤ ᱜᱮᱛᱟᱭ ᱨᱚᱥᱢᱤᱠᱟ, ᱩᱱᱤ ᱜᱮᱛᱟᱭ ᱫᱤᱯᱤᱠᱟ, ᱩᱱᱤ ᱜᱮᱛᱟᱭ ᱠᱟᱨᱤᱱᱟ, ᱩᱱᱤ ᱜᱮᱛᱟᱭ ᱠᱮᱴᱨᱤᱱᱟ᱾ ᱫᱩᱞᱟᱹᱲ ᱠᱚᱫᱚ ᱠᱤᱥᱟᱹᱬ ᱜᱤᱫᱽᱨᱟᱹ ᱟᱨ ᱵᱮᱠᱟᱨ ᱜᱤᱫᱽᱨᱟᱹ ᱜᱮ ᱢᱟᱱᱟᱜᱼᱟ, ᱟᱵᱚᱣᱟᱜ ᱫᱚ ᱵᱟᱝ᱾ ᱟᱢ ᱠᱟᱹᱢᱤᱭᱟᱢ ᱥᱮᱢ ᱯᱷᱳᱱ ᱛᱮᱢ ᱞᱟᱹᱭᱟ, "ᱦᱮᱞᱳ ᱥᱳᱱᱟ, ᱫᱟᱠᱟᱢ ᱡᱚᱢ ᱠᱮᱫᱟ?" ᱭᱟ, ᱟᱢ ᱪᱮᱫ ᱮᱢ ᱡᱚᱢᱟ ᱚᱱᱟ ᱵᱟᱢ ᱵᱟᱲᱟᱭᱟ, ᱟᱨ ᱯᱷᱳᱱ ᱛᱮᱢ ᱞᱟᱹᱭᱫᱟ, "ᱥᱳᱱᱟ, ᱫᱟᱠᱟᱢ ᱡᱚᱢ ᱠᱮᱫᱟ?" ᱛᱚ ᱛᱮᱦᱮᱧ ᱫᱚ ᱱᱩᱱᱟᱹᱜ ᱜᱮ, ᱟᱹᱰᱤ ᱩᱛᱟᱹᱨ ᱜᱚᱞᱯᱚ, ᱟᱹᱰᱤ ᱩᱛᱟᱹᱨ ᱞᱟᱹᱭ ᱦᱩᱭᱱᱟ ᱫᱩᱞᱟᱹᱲ ᱨᱮᱱᱟᱜ ᱠᱟᱛᱷᱟ ᱠᱚ᱾ ᱧᱟᱯᱟᱢ ᱟᱵᱚᱱ ᱯᱚᱨᱮᱨ ᱵᱷᱤᱰᱤᱭᱳ ᱨᱮ᱾ ᱚᱱᱟ ᱞᱟᱹᱜᱤᱫ ᱛᱮ ᱪᱮᱱᱮᱞ ᱥᱟᱵᱥᱠᱨᱟᱭᱤᱵ ᱯᱮ᱾ ᱟᱨ ᱢᱩᱪᱟᱹᱫ ᱫᱷᱟᱹᱵᱤᱡ ᱦᱮᱡ ᱞᱟᱹᱜᱤᱫ ᱛᱮ thanks for watching.